अच्छी तरीके से बनाया है। तो छोटा जिसमें नमक नहीं है। हाँ? ᱡᱚᱦᱟᱨ ᱜᱮ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱵᱮᱥ ᱢᱤᱱᱟᱹᱧᱟ᱾ ᱛᱚ ᱜᱟᱛᱮ ᱠᱚ, ᱛᱮᱦᱮᱧ ᱱᱚᱜᱼᱚᱭ ᱟᱹᱞᱤᱧ ᱫᱚᱞᱤᱧ ᱩᱰᱩᱠ ᱴᱷᱤᱠ ᱠᱟᱱᱟ ᱱᱤᱛᱚᱜ, ᱯᱚᱥᱪᱤᱢ ᱵᱟᱝᱜᱟᱞ ᱮᱨᱤᱭᱟ ᱨᱮ ᱢᱮᱱᱟᱜ ᱞᱤᱧᱟ᱾ ᱚᱲᱟᱜ ᱫᱚ ᱦᱩᱭᱩᱜ ᱠᱟᱱᱟ ᱡᱟᱢᱛᱟᱲᱟ ᱪᱩᱲᱜᱩᱰᱤ᱾ ᱚᱸᱰᱮ ᱠᱷᱚᱱ ᱟᱹᱰᱤ ᱥᱟᱺᱜᱤᱧ ᱞᱤᱧ ᱟᱹᱭᱠᱟᱹᱣ ᱠᱮᱫ ᱛᱮ ᱱᱚᱜᱼᱚᱭ ᱱᱤᱛᱚᱜ ᱵᱷᱤᱰᱤᱭᱳ ᱵᱮᱱᱟᱣ ᱥᱟᱱᱟ ᱠᱮᱫ ᱞᱤᱧᱟ᱾ ᱞᱟᱦᱟ ᱫᱚ ᱤᱧ ᱦᱚᱸ ᱵᱟᱹᱧ ᱦᱩᱫᱤᱥᱮᱫ ᱠᱟᱱ ᱛᱟᱦᱮᱱᱟ ᱠᱤ ᱵᱷᱤᱰᱤᱭᱳ ᱞᱤᱧ ᱵᱮᱱᱟᱣᱟ, ᱴᱷᱤᱠ ᱟᱪᱷᱮ᱾ ᱟᱨ ᱱᱚᱜᱼᱚᱭ ᱵᱟᱝᱜᱟᱞ ᱯᱟᱨᱚᱢ ᱠᱟᱛᱮ ᱯᱷᱤᱨ ᱟᱹᱞᱤᱧ ᱪᱟᱞᱟᱜ ᱦᱩᱭᱩᱜ ᱠᱟᱱ ᱛᱟᱹᱞᱤᱧᱟ ᱴᱟᱴᱟ ᱡᱟᱢᱥᱮᱫᱽᱯᱩᱨ᱾ ᱛᱚ ᱱᱚᱜᱼᱚᱭ ᱯᱮ ᱧᱮᱞ ᱫᱟᱲᱮᱭᱟᱜ ᱛᱟᱹᱞᱤᱧ ᱠᱟᱱᱟ, ᱱᱩᱭ ᱫᱚ ᱠᱟᱱ ᱛᱟᱹᱞᱤᱧᱟ ᱪᱷᱩᱴᱩ ᱵᱟᱹᱵᱩ᱾ ᱫᱚᱞᱤᱧ ᱠᱟᱹᱢᱤ ᱛᱟᱦᱮᱱᱟ, ᱱᱤᱭᱟᱹ ᱫᱚ ᱯᱮᱱᱴᱤᱝ ᱞᱤᱧ ᱠᱟᱹᱢᱤ ᱛᱟᱦᱮᱱᱟ, ᱯᱮᱱᱴᱤᱝ ᱨᱮᱭᱟᱜ ᱥᱟᱢᱟᱱ᱾ ᱯᱷᱤᱨ ᱱᱤᱭᱟᱹ ᱦᱮᱞᱢᱮᱴ, ᱱᱚᱜᱼᱚᱭ ᱱᱤᱭᱟᱹ ᱠᱚᱫᱚ ᱟᱹᱞᱤᱧᱟᱜ ᱡᱚᱢᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱦᱤᱨᱳ ᱦᱳᱱᱰᱟ ᱛᱮᱜᱮ ᱠᱚᱢ ᱥᱮ ᱠᱚᱢ ᱠᱟᱨᱤᱵᱟᱱ ᱟᱯᱮ ᱯᱮ ᱦᱩᱫᱤᱥ ᱫᱟᱲᱮᱭᱟᱜᱼᱟ, ᱞᱟᱜᱽᱵᱷᱟᱜᱽ 200 ᱠᱤᱞᱳᱢᱤᱴᱟᱨ ᱞᱤᱧ ᱦᱮᱡ ᱮᱱᱟ᱾ ᱱᱤᱭᱟᱹ ᱫᱚ ᱵᱮᱜᱽ ᱠᱟᱱ ᱛᱟᱹᱞᱤᱧᱟ᱾ ᱟᱨᱦᱚᱸ ᱞᱟᱦᱟ ᱥᱮᱫ ᱵᱷᱤᱭᱩ ᱞᱤᱧ ᱩᱫᱩᱜ ᱟᱯᱮᱭᱟ᱾ ᱟᱨ ᱱᱚᱛᱮ ᱠᱷᱚᱡ ᱫᱚ ᱱᱚᱝᱠᱟ ᱛᱮ ᱪᱟᱞᱟᱜ ᱦᱩᱭᱩᱜ ᱠᱟᱱ ᱛᱟᱹᱞᱤᱧᱟ᱾ ᱱᱤᱛ ᱫᱚ ᱢᱮᱱᱟᱜ ᱞᱤᱧᱟ ᱥᱤᱢᱩᱞᱜᱟᱲ ᱨᱮ, ᱵᱟᱝ? ᱥᱤᱢᱩᱞᱜᱟᱲ ᱨᱮ ᱢᱮᱱᱟᱜ ᱞᱤᱧᱟ᱾ ᱛᱚ ᱫᱮᱞᱟᱝ ᱵᱚᱱ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱ ᱛᱟᱵᱚᱱᱟ᱾ ᱯᱷᱟᱭᱱᱟᱞᱤ ᱦᱚᱞᱟ ᱟᱹᱞᱤᱧ ᱞᱤᱧ ᱦᱮᱡ ᱮᱱᱟ, ᱦᱮᱡ ᱠᱟᱛᱮ ᱢᱳᱵᱟᱭᱤᱞ ᱨᱮᱦᱚᱸ ᱵᱮᱴᱨᱤ ᱪᱟᱵᱟᱭᱮᱱ ᱛᱟᱹᱞᱤᱧᱟ, ᱚᱱᱟ ᱞᱮᱠᱟᱛᱮ ᱵᱷᱤᱰᱤᱭᱳ ᱠᱚᱦᱚᱸ ᱵᱟᱹᱞᱤᱧ ᱵᱮᱱᱟᱣ ᱫᱟᱲᱮᱭᱟᱫᱟ᱾ ᱛᱚ ᱱᱤᱛᱚᱜ ᱫᱚ ᱱᱚᱜᱼᱚᱭ ᱥᱮᱛᱟᱜ ᱟᱠᱟᱱᱟ, ᱞᱟᱜᱽᱵᱷᱟᱜᱽ 7 ᱵᱟᱡᱮ ᱠᱟᱨᱤᱵᱟᱱ᱾ ᱛᱚ ᱱᱤᱛᱚᱜ ᱱᱚᱜᱼᱚᱭ ᱱᱚᱰᱮ ᱠᱟᱹᱢᱤ ᱠᱚ ᱢᱮᱱ ᱠᱟᱜ ᱞᱤᱧᱟ ᱱᱤᱭᱟᱹ ᱵᱞᱚᱜ ᱨᱮ, ᱱᱤᱭᱟᱹ ᱜᱮᱞᱤᱧ ᱩᱫᱩᱜ ᱟᱯᱮ ᱠᱟᱱᱟ᱾ ᱱᱤᱭᱟᱹ ᱠᱚᱨᱮ ᱫᱚ ᱟᱨᱦᱚᱸ ᱟᱹᱞᱤᱧ ᱨᱮᱱ ᱴᱤᱢ ᱠᱚ ᱦᱮᱡ ᱠᱟᱱ ᱛᱟᱦᱮᱱᱟ, ᱩᱱᱠᱩ ᱠᱚ ᱠᱟᱹᱢᱤ ᱠᱟᱫᱟ ᱠᱚ᱾ ᱯᱷᱤᱨ ᱟᱹᱞᱤᱧ ᱫᱚ ᱱᱚᱜᱼᱚᱭ ᱱᱚᱰᱮ ᱠᱟᱹᱢᱤ ᱦᱚᱪᱚᱭᱮᱫ ᱞᱤᱧᱟ ᱠᱚ, ᱡᱟᱦᱟᱸ ᱫᱚ ᱯᱨᱚᱠᱷᱚᱸᱰ ᱵᱤᱠᱟᱥ ᱯᱚᱫᱟᱫᱷᱤᱠᱟᱨᱤ, ᱯᱨᱚᱠᱷᱚᱸᱰ ᱟᱯᱩᱨᱛᱤ ᱯᱚᱫᱟᱫᱷᱤᱠᱟᱨᱤ, ᱱᱤᱭᱟᱹ ᱠᱚ ᱟᱭᱢᱟ ᱠᱤᱪᱷᱩ ᱱᱩᱠᱩ ᱛᱤᱱᱟᱹᱜ ᱱᱚᱰᱮᱱ ᱠᱚ ᱱᱤᱭᱟᱹ ᱵᱤᱵᱷᱟᱜᱽ ᱨᱮᱱ ᱦᱚᱲ ᱢᱮᱱᱟᱜ ᱠᱚᱣᱟ, ᱱᱩᱠᱩ ᱠᱚᱣᱟᱜ ᱧᱩᱛᱩᱢ ᱞᱤᱧ ᱚᱞ ᱮᱫᱟ᱾ ᱟᱨ ᱱᱚᱜᱼᱚᱭ ᱱᱚᱝᱠᱟ ᱛᱮᱠᱚ ᱯᱮᱱᱴᱤᱝ ᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱣᱟᱣ, ᱟᱹᱰᱤ ᱢᱚᱸᱡᱽ ᱠᱚ ᱯᱮᱱᱴᱤᱝ ᱠᱟᱫᱟ, ᱮᱠᱫᱚᱢ ᱟᱹᱰᱤ ᱡᱷᱟᱠᱟᱥ ᱧᱮᱞᱚᱜ ᱠᱟᱱᱟ᱾ ᱱᱩᱭ ᱵᱤᱨᱥᱟ ᱢᱩᱱᱰᱟ, ᱱᱩᱭ᱾ ᱟᱨ ᱱᱩᱭ ᱵᱟᱹᱵᱩ ᱠᱚᱲᱟ ᱧᱮᱞᱮ ᱛᱟᱹᱞᱤᱧ ᱯᱮ, ᱱᱚᱰᱮ ᱩᱱᱤ ᱟᱭᱳ ᱦᱚᱲ ᱟᱨᱜᱮ ᱪᱮᱦᱨᱟ ᱧᱚᱜ ᱜᱮ ᱠᱟᱱᱟᱭ᱾ ᱟᱹᱰᱤ ᱪᱮᱦᱨᱟ ᱠᱟᱭ ᱠᱟᱱᱟ, ᱪᱮᱫᱟᱜ ᱥᱮ ᱱᱤᱛᱚᱜ ᱵᱟᱦᱟ ᱯᱚᱨᱚᱵᱽ ᱠᱚᱦᱚᱸ ᱪᱟᱵᱟᱭᱮᱱ ᱵᱟᱹᱵᱩ᱾ ᱟᱹᱰᱤᱢ ᱪᱮᱦᱨᱟᱭ ᱠᱟᱱ, ᱪᱮᱦᱨᱟᱭ ᱠᱟᱱᱟᱭ᱾ ᱱᱚᱜᱼᱚᱭ ᱱᱚᱝᱠᱟᱛᱮ ᱯᱷᱤᱨ ᱟᱨᱦᱚᱸ ᱱᱚᱜᱼᱚᱭ ᱱᱚᱛᱮ ᱦᱚᱸ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ, ᱱᱚᱜᱼᱚᱭ ᱱᱤᱭᱟᱹ ᱯᱩᱨᱟᱹ ᱞᱤᱧ ᱠᱚᱢᱯᱞᱤᱴ ᱞᱟᱹᱜᱤᱫ, ᱤᱥᱠᱮ ᱵᱟᱫ ᱟᱨᱦᱚᱸ ᱦᱟᱱᱛᱮᱱᱟᱜ ᱵᱷᱤᱭᱩ ᱞᱤᱧ ᱩᱫᱩᱜ ᱯᱮᱭᱟ, ᱴᱷᱤᱠ ᱜᱮᱭᱟ ᱥᱮ? ᱧᱮᱞ ᱛᱟᱞᱮ ᱯᱮ, ᱱᱤᱭᱟᱹ ᱫᱚ ᱪᱮᱫ ᱠᱟᱱᱟ ᱨᱚᱵᱤᱫᱟ? ᱱᱤᱭᱟᱹ ᱫᱚ ᱱᱤᱭᱟᱹ ᱫᱚ ᱪᱮᱫ ᱠᱟᱱᱟ ᱱᱤᱭᱟᱹ? ᱚᱱᱤᱭᱟᱱ᱾ ᱚᱱᱤᱭᱟᱱ᱾ ᱯᱮᱸᱭᱟᱡᱽ᱾ ᱯᱮᱸᱭᱟᱡᱽ ᱠᱟᱱᱟ, ᱟᱨ ᱱᱤᱭᱟᱹ ᱫᱚ ᱵᱤᱱᱟᱹ ᱵᱩᱞᱩᱝ ᱛᱮᱞᱮ ᱤᱥᱤᱱ ᱫᱟ᱾ ᱛᱮᱦᱮᱧᱟᱜ 2025 ᱨᱮᱭᱟᱜ ᱡᱟᱦᱟᱸ ᱫᱚ ᱯᱷᱟᱨᱥᱴ ᱥᱚᱵᱽᱡᱤ ᱵᱮᱱᱟᱣ ᱨᱮᱭᱟᱜ ᱴᱮᱠᱱᱤᱠ᱾ Technique, idea. Idea. ᱛᱚ ᱯᱷᱟᱭᱱᱟᱞᱤ ᱱᱚᱜᱼᱚᱭ ᱛᱮᱦᱮᱧ ᱫᱚ ᱱᱚᱰᱮ ᱜᱟᱢᱦᱟᱨᱤᱭᱟ ᱯᱨᱚᱠᱷᱚᱸᱰ ᱞᱤᱧ ᱦᱮᱡ ᱛᱤᱭᱟᱹᱜ ᱠᱟᱫᱟ᱾ ᱟᱨ ᱱᱚᱰᱮ ᱞᱮ ᱛᱟᱦᱮᱱ ᱠᱟᱱᱟ ᱱᱤᱭᱟᱹ ᱚᱯᱷᱤᱥ ᱨᱮᱜᱮ, ᱡᱟᱦᱟᱸ ᱫᱚ ᱱᱤᱭᱟᱹ ᱵᱞᱚᱠ ᱴᱷᱮᱡ ᱜᱮ ᱢᱮᱱᱟᱜᱼᱟ᱾ ᱱᱩᱭ ᱫᱚ, ᱱᱩᱠᱤᱱ ᱫᱚ ᱞᱟᱦᱟ ᱨᱮᱠᱤᱱ ᱦᱮᱡ ᱠᱟᱱ ᱛᱟᱦᱮᱱᱟ, ᱱᱩᱭ ᱨᱚᱵᱤ ᱵᱷᱟᱭᱟ ᱠᱟᱱᱟᱭ, ᱱᱩᱭᱴᱟᱜ ᱫᱚ᱾ और ये मनोज भैया है। और ये खा रहा है छोटू बाबू। ᱫᱟᱠᱟ ᱡᱚᱢ ᱫᱟ, ᱟᱹᱞᱩ ᱩᱛᱩ, ᱵᱤᱞᱟᱹᱛᱤ ᱪᱟᱴᱱᱤ ᱱᱚᱜᱼᱚᱭ᱾ ᱟᱹᱰᱤ ᱢᱚᱡᱽ᱾ ᱟᱨ ᱱᱚᱜᱼᱚᱭ ᱱᱚᱰᱮ ᱥᱤᱱᱮᱢᱟ ᱦᱚᱞ ᱦᱚᱸ ᱪᱟᱞᱟᱜ ᱠᱟᱱ ᱛᱟᱭᱟ, ᱚᱱᱟ ᱫᱚ ᱜᱮᱥ ᱠᱟᱱᱟ ᱡᱟᱦᱟᱸ ᱫᱚ᱾ जो है, हम लोग इसी छोटा सा रूम में रहते हैं, जो कि आप देख सकते हैं। ये कितना बाय कितना का होगा? मान लीजिए 10 का, 10 इधर का रूम। आप देख सकते हैं इस तरह है। और हम लोग जो सामान रखते हैं, इस कोना में रखते हैं। इस कोना में रखे हैं, फिर इधर में, फिर इधर कपड़ा लत्ता है। और ये चावल है। और ये है सब्जी, बहुत ही अच्छी तरीके से बनाया है। इसमें नमक नहीं है। इसमें नमक नहीं लगाया गया है, क्योंकि आज हम लोग का इधर पूरा बारिश हुआ, ᱟᱹᱰᱤ ᱡᱟᱹᱥᱛᱤ ᱫᱟᱜ ᱠᱮᱫ ᱞᱮᱠᱟᱛᱮ ᱱᱤᱭᱟᱹ ᱩᱛᱩ ᱨᱮᱫᱚ ᱵᱩᱞᱩᱝ ᱵᱟᱞᱮ ᱞᱟᱜᱟᱣ ᱠᱟᱫᱟ᱾ ᱟᱫᱚ ᱥᱤᱵᱤᱞ ᱪᱮᱫ ᱞᱮᱠᱟ ᱥᱤᱵᱤᱞ ᱠᱟᱱᱟ, ᱚᱱᱟ ᱫᱚ ᱟᱞᱮ ᱫᱚ ᱵᱟᱞᱮ ᱞᱟᱹᱭ ᱫᱟᱲᱮᱭᱟᱜ ᱠᱟᱱᱟ, ᱴᱷᱤᱠ ᱜᱮᱭᱟ ᱥᱮ? ᱱᱩᱭ ᱵᱟᱹᱵᱩ ᱠᱚᱲᱟ ᱜᱮ ᱦᱟᱸᱜ ᱮ ᱞᱟᱹᱭ ᱟᱵᱚᱱᱟ᱾ ᱢᱟ, ᱦᱟᱹᱴᱤᱧ ᱠᱟᱨᱚ᱾ ᱦᱟᱹᱴᱤᱧ, ᱦᱟᱹᱴᱤᱧ᱾ ᱦᱟᱹᱴᱤᱧ ᱠᱟᱨᱚ, ᱣᱟᱦᱟᱸ ᱰᱮᱠᱪᱤ ᱢᱮ ᱦᱮ᱾ यस। वाओ। ᱩᱱᱟᱹᱜ ᱫᱟᱠᱟ ᱵᱮᱱ ᱪᱟᱵᱟᱭᱟ ᱥᱮ ᱵᱟᱝ? भूखल बाबू बन गए हैं। ᱛᱚ ᱵᱟᱹᱵᱩ, ᱢᱟ ᱞᱟᱹᱭ ᱛᱟᱵᱚᱱ ᱢᱮᱥᱮ, ᱪᱮᱫ ᱞᱮᱠᱟ ᱥᱤᱵᱤᱞ ᱠᱟᱱᱟ ᱥᱮ ᱵᱟᱝ ᱥᱤᱵᱤᱞ ᱠᱟᱱᱟ? ᱮᱠ ᱱᱚᱢᱵᱚᱨ᱾ ᱵᱤᱱᱟᱹ ᱵᱩᱞᱩᱝ ᱣᱟᱞᱟ? ᱮᱠ ᱱᱚᱢᱵᱚᱨ ᱥᱤᱵᱤᱞ ᱠᱟᱱᱟ᱾ ᱥᱟᱵᱟᱜ ᱥᱟᱵᱟᱜ᱾ ᱥᱟᱵᱟᱜ ᱥᱟᱵᱟᱜ ᱵᱟᱝ? लेकिन ना, हाँ, कभी कभी सबाक सबाक भी खाना चाहिए। वैसा हम लोग तो मतलब नमक दिया हुआ सब्जी डेली खाते हैं। डेली खाते हैं, लेकिन सोच रहे हैं आज बिना नमक का खाया जाए। तो हम लोग परोस रहे हैं, हम परोस रहे हैं। और आज का हालांकि टेस्टी अच्छा ही रहेगा, क्योंकि साल में एक बार खाना चाहिए। जिस तरह हम लोग पिकनिक मनाने के लिए जाते हैं ना साल के बाद, उसी हिसाब से हम लोग इसको मतलब गजब बनाया है ये। बहुत बढ़िया बनाया है। कौन बनाया है? ये मिर्चा, मिर्चा, मिर्चा नहीं है? मिर्चा नहीं है। हाथ लगाओ रे, हाथ लगाओ। तभी भैया, डॉक्टर के जैसा हाथ लगाओ। ᱛᱚ ᱯᱷᱟᱭᱱᱟᱞᱤ ᱜᱟᱛᱮ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱰᱮ ᱜᱮᱞᱮ ᱛᱟᱦᱮᱱ ᱠᱟᱱᱟ᱾ ᱯᱷᱤᱨ ᱜᱟᱯᱟ ᱠᱷᱚᱱ ᱦᱟᱸᱜ ᱠᱚᱱᱴᱤᱱᱤᱭᱩ ᱠᱟᱹᱢᱤ ᱦᱩᱭᱩᱜᱼᱟ᱾ ᱡᱟᱦᱟᱸ ᱫᱚ ᱯᱮᱱᱴᱤᱝ ᱞᱮ ᱠᱟᱹᱢᱤᱭᱮᱫᱟ, ᱚᱱᱟ ᱦᱚᱸ ᱵᱷᱤᱰᱤᱭᱳ ᱨᱮᱧ ᱩᱫᱩᱜ ᱯᱮ ᱛᱟᱵᱚᱱᱟ ᱦᱟᱸᱜ᱾ ᱵᱷᱤᱰᱤᱭᱳ ᱨᱮ ᱠᱚᱱᱴᱤᱱᱤᱭᱩ ᱯᱮ ᱛᱟᱦᱮᱱᱟ ᱯᱷᱤᱨ ᱦᱚᱸ ᱱᱮᱠᱥᱴ ᱵᱷᱤᱰᱤᱭᱳ ᱨᱮ᱾ ᱟᱨ ᱪᱮᱫ ᱞᱮᱠᱟᱱᱟᱜ ᱵᱷᱤᱰᱤᱭᱳ ᱵᱮᱱᱟᱜ ᱠᱟᱱᱟ, ᱪᱮᱫ ᱞᱮᱠᱟᱱᱟᱜ ᱯᱮᱱᱴᱤᱝ ᱞᱮ ᱵᱮᱱᱟᱣ ᱮᱫᱟ, ᱪᱮᱫ ᱞᱮᱠᱟ ᱦᱚᱲ ᱠᱚᱞᱮ ᱵᱮᱱᱟᱣ ᱫᱟᱲᱮᱭᱟᱠᱚ ᱠᱟᱱᱟ ᱥᱮ ᱵᱟᱞᱮ ᱵᱮᱱᱟᱣ ᱫᱟᱲᱮᱭᱟᱠᱚ ᱠᱟᱱᱟ, ᱥᱮ ᱚᱞ ᱫᱟᱲᱮᱭᱟᱜ ᱠᱟᱱᱟᱞᱮ ᱥᱮ ᱵᱟᱞᱮ ᱫᱟᱲᱮᱭᱟᱜ ᱠᱟᱱᱟ, ᱱᱤᱭᱟᱹ ᱠᱚᱜᱮ ᱦᱤᱡᱩᱜ ᱠᱟᱱ ᱵᱷᱤᱰᱤᱭᱳ ᱨᱮᱧ ᱩᱫᱩᱜ ᱯᱮ ᱛᱟᱵᱚᱱᱟ᱾ ᱛᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱛᱚ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱢᱩᱪᱟᱹᱫ ᱡᱚᱦᱟᱨ᱾